ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱯᱟᱲᱦᱟᱣᱟ ᱨᱚᱱᱚᱲ ᱯᱩᱛᱷᱤ ᱠᱷᱚᱱᱟᱜ ᱜᱮ ᱚᱞ ᱠᱚ ᱨᱮᱭᱟᱜ ᱜᱟᱵᱟᱱ᱾ ᱱᱚᱣᱟ ᱫᱚ ᱥᱟᱦᱴᱟ 8 ᱨᱮ ᱢᱮᱱᱟᱜᱼᱟ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ᱾ ᱤᱱᱟᱹᱠᱷᱟᱱ ᱥᱟᱱᱟᱢ ᱠᱷᱚᱱ ᱢᱟᱲᱟᱝ ᱛᱮ ᱱᱚᱝᱠᱟᱱ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱚᱞ ᱠᱚ ᱨᱮᱭᱟᱜ ᱜᱟᱵᱟᱱ᱾ ᱡᱟᱦᱟᱱᱟᱜ ᱛᱮ ᱠᱷᱚᱸᱡᱟ ᱤᱫᱤ ᱠᱟᱛᱮ ᱡᱚᱲᱟᱣ ᱢᱤᱫ ᱨᱚᱲ ᱜᱮ ᱜᱟᱵᱟᱱ᱾ ᱢᱟᱞᱟ ᱠᱚ ᱥᱩᱛᱟᱹᱢ ᱛᱮᱵᱚ ᱜᱟᱵᱟᱱᱟ, ᱚᱱᱠᱟᱛᱮ ᱢᱟᱞᱟ ᱵᱚ ᱵᱮᱱᱟᱣᱟ᱾ ᱚᱞ ᱠᱚᱦᱚᱸ ᱚᱱᱠᱟ ᱜᱮ ᱨᱟᱦᱟ ᱟᱲᱟᱝ ᱛᱮᱵᱚ ᱜᱟᱵᱟᱱ ᱤᱫᱤᱭᱟ, ᱟᱫᱚ ᱨᱚᱲ ᱠᱚ ᱵᱮᱱᱟᱜᱼᱟ᱾ ᱯᱟᱨᱦᱟᱲ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ, ᱨᱟᱲᱟᱝ ᱠᱮᱪᱮᱫ ᱟᱲᱟᱝ᱾ ᱚᱞ ᱠᱚᱨᱮ ᱫᱚ ᱨᱟᱦᱟ ᱟᱲᱟᱝ ᱫᱚ ᱟᱡ ᱟᱡ ᱛᱮᱜᱮ ᱥᱟᱵ ᱜᱚᱫᱟᱭ᱾ ᱚᱱᱮ, ᱚᱛ, ᱚ, ᱛᱚ, ᱚᱛ, ᱟ, ᱛᱟ, ᱚᱛ, ᱤ, ᱛᱤ, ᱚᱛ, ᱩ, ᱛᱩ, ᱚᱛ, ᱮ, ᱛᱮ, ᱚᱛ, ᱳ, ᱛᱳ᱾ ᱮᱴᱟᱜ ᱠᱚᱨᱮ ᱦᱚᱸ ᱚᱱᱠᱟ ᱜᱮ ᱱᱟᱥᱮ ᱴᱷᱟᱠᱮᱫ ᱵᱟᱲᱟᱜᱼᱟ᱾ ᱥᱩᱢᱟᱹᱫ ᱛᱟᱹᱯᱩᱜ ᱟᱲᱟᱝ ᱨᱮᱜᱮ ᱱᱟᱥᱮ ᱴᱷᱟᱠᱮᱫ ᱧᱚᱜᱚᱜᱼᱟ᱾ ᱚᱱᱟ ᱨᱮ ᱚᱦᱚᱫ ᱢᱮᱱᱮᱫ ᱨᱟᱦᱟ ᱟᱲᱟᱝ ᱨᱮᱭᱟᱜ ᱛᱚᱲ ᱠᱟᱹᱴᱤᱡ ᱦᱚᱸ ᱵᱟᱹᱱᱩᱜ ᱛᱮ, ᱟᱫᱚ ᱢᱮᱱᱮᱫ ᱨᱟᱦᱟ ᱟᱲᱟᱝ ᱜᱮ ᱡᱚᱲᱟᱣ ᱟᱜ ᱠᱷᱟᱱ, ᱚᱱᱟ ᱫᱚ ᱚᱱᱟ ᱛᱮᱜᱮ ᱛᱚᱯᱚᱞᱚᱜᱼᱟ ᱟᱨ ᱚᱱᱟ ᱫᱟᱲᱮ ᱛᱮᱜᱮ ᱚᱱᱟ ᱟᱹᱱᱩᱡ ᱨᱚᱲᱚᱜᱼᱟ᱾ ᱚᱱᱟ ᱞᱮᱠᱟ ᱛᱮᱜᱮ ᱟᱵᱚ ᱵᱚ ᱨᱚᱲ ᱠᱟᱱᱟ᱾ ᱢᱮᱱᱟᱵᱚᱱ, ᱨᱚᱜ ᱮ ᱠᱟᱱᱟᱭ, ᱨᱚᱜᱮ ᱠᱟᱱᱟᱭ᱾ ᱚᱜ ᱨᱮ ᱮ ᱡᱚᱲᱟᱣ ᱮᱱᱛᱮ ᱜᱮ ᱮᱱᱟ᱾ ᱟᱨᱦᱚᱸ ᱵᱚ ᱢᱮᱱᱟ, ᱜᱚᱡ ᱮ ᱠᱟᱱᱟᱭ, ᱜᱚᱡᱮ ᱠᱟᱱᱟᱭ᱾ ᱟᱡ ᱨᱮ ᱮ ᱡᱚᱲᱟᱣ ᱮᱱᱛᱮ ᱡᱮ ᱮᱱᱟ᱾ ᱟᱨᱦᱚᱸ ᱵᱚ ᱢᱮᱱᱟ, ᱩᱫ ᱤᱧ ᱠᱟᱱᱟᱭ, ᱩᱫᱤᱧ ᱠᱟᱱᱟᱭ᱾ ᱩᱫ ᱨᱮ ᱤ ᱡᱚᱲᱟᱣ ᱮᱱᱛᱮ ᱫᱤ ᱮᱱᱟ᱾ ᱟᱨᱦᱚᱸ ᱵᱚ ᱢᱮᱱᱟ, ᱟᱵ ᱚᱜ ᱠᱟᱱᱟᱭ, ᱟᱵᱚᱜ ᱠᱟᱱᱟᱭ᱾ ᱚᱵ ᱨᱮ ᱚ ᱡᱚᱲᱟᱣ ᱮᱱᱛᱮ ᱵᱚ ᱮᱱᱟ᱾ ᱚᱱᱠᱟ ᱜᱮ ᱡᱚᱛᱚ ᱨᱟᱦᱟ ᱟᱲᱟᱝ ᱛᱮᱜᱮ ᱚᱱᱟ ᱟᱹᱱᱩᱡ ᱡᱚᱛᱚ ᱛᱟᱹᱯᱩᱜ ᱟᱲᱟᱝ ᱚᱞ ᱠᱚ ᱟᱲᱟᱝ ᱤᱫᱤᱜ ᱠᱟᱱᱟ᱾ ᱱᱤᱛ ᱦᱟᱹᱵᱤᱡ ᱛᱮ ᱡᱟᱦᱟᱸ ᱛᱤᱱᱟᱹᱜ ᱫᱟᱹᱭᱠᱟᱹ ᱠᱚᱵᱚᱱ ᱯᱟᱲᱦᱟᱣ ᱟᱠᱟᱫᱼᱟ, ᱱᱚᱣᱟ ᱫᱚ ᱛᱟᱹᱯᱩᱜ ᱟᱲᱟᱝ ᱚᱞ ᱨᱮ ᱨᱟᱦᱟ ᱟᱲᱟᱝ ᱠᱚ ᱡᱮᱞᱮᱫ ᱠᱟᱛᱮ ᱛᱟᱹᱯᱩᱜ ᱟᱲᱟᱝ ᱚᱞ ᱠᱚ ᱟᱲᱟᱝ ᱤᱫᱤ ᱟᱠᱟᱱᱟ᱾ ᱤᱱᱟᱹ ᱛᱟᱭᱚᱢ ᱵᱚᱱ ᱯᱟᱲᱦᱟᱣᱟ᱾ ᱩᱱ ᱡᱚᱦᱚᱜ ᱫᱚ ᱚᱦᱚᱫ ᱨᱮᱭᱟᱜ ᱞᱟᱹᱠᱛᱤ ᱵᱟᱹᱱᱩᱜᱼᱟ, ᱚᱱᱟ ᱫᱚ ᱨᱟᱦᱟ ᱟᱲᱟᱝ ᱛᱮ ᱞᱚᱴᱚᱢᱚᱜᱼᱟ᱾ ᱥᱩᱢᱟᱹᱫ, ᱚᱠᱟᱨᱮ ᱛᱟᱹᱯᱩᱜ ᱟᱲᱟᱝ ᱯᱟᱨᱦᱟᱲ ᱞᱟᱹᱠᱛᱤᱜᱼᱟ, ᱩᱱ ᱡᱚᱦᱚᱜ ᱜᱮ ᱚᱱᱟ ᱚᱦᱚᱫ ᱫᱚ ᱞᱟᱜᱟᱛᱚᱜᱼᱟ᱾ ᱢᱤᱫ ᱢᱤᱫᱴᱟᱹᱝ ᱜᱟᱵᱟᱱ ᱠᱚᱨᱮ ᱚᱦᱚᱫ ᱨᱮᱭᱟᱜ ᱞᱟᱹᱠᱛᱤ ᱫᱚ ᱢᱮᱱᱟᱜ ᱜᱮᱭᱟ᱾ ᱟᱵᱚ ᱵᱚ ᱨᱚᱲᱟ ᱞᱩᱜᱽᱲᱤ, ᱠᱟᱨᱟᱡᱽ, ᱟᱢᱵᱽᱲᱟ, ᱵᱟᱫᱽᱲᱟ᱾ ᱢᱮᱱᱮᱠ ᱞᱩᱜᱽᱲᱤ, ᱠᱟᱨᱟᱡᱽ, ᱵᱟᱫᱽᱲᱟ, ᱟᱹᱲ ᱫᱚ ᱵᱟᱝ ᱜᱮ᱾ ᱚᱱᱮ ᱚᱱᱠᱟᱱᱟᱜ ᱠᱚᱨᱮ ᱫᱚ ᱚᱦᱚᱫ ᱦᱚᱸ ᱜᱟᱵᱟᱱ ᱢᱮᱥᱟᱜ ᱜᱮᱭᱟ᱾ ᱚᱦ ᱦᱚᱸ ᱚᱱᱠᱟ ᱜᱮ ᱡᱟᱦᱟᱱ ᱠᱮᱪᱮᱫ ᱟᱲᱟᱝ ᱚᱞ ᱠᱚᱨᱮ ᱜᱮ ᱮᱫᱽᱨᱮ ᱵᱟᱝ ᱟᱫᱮᱨ ᱚᱪᱚᱭ ᱨᱮᱭᱟᱜ ᱞᱟᱹᱠᱛᱤ ᱛᱟᱦᱮᱱ ᱚᱸᱰᱮ ᱜᱮ ᱞᱟᱜᱟᱛᱚᱜᱼᱟ᱾ ᱡᱮᱞᱮᱠ, ᱟᱸᱜᱷᱟᱲ, ᱠᱷᱟᱨᱟ, ᱱᱟᱛᱮ ᱮᱢᱟᱱ ᱠᱚ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱠᱮᱜᱼᱟ ᱛᱟᱹᱯᱩᱜ ᱟᱲᱟᱝ ᱠᱚ ᱨᱟᱦᱟ ᱟᱲᱟᱝ ᱠᱚ ᱥᱟᱞᱟᱜ ᱡᱮᱞᱮᱫ ᱠᱟᱛᱮ ᱪᱮᱫ ᱞᱮᱠᱟ ᱚᱞ ᱠᱚ ᱜᱟᱵᱟᱱ ᱤᱫᱤᱭᱮᱱᱟ᱾ ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱡᱚᱦᱟᱨ, ᱟᱨᱦᱚᱸ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢᱟ᱾